ᱦᱮᱞᱳ, ᱥᱟᱱᱟᱢ ᱠᱚᱜᱮ ᱡᱚᱦᱟᱨ᱾ ᱡᱚᱦᱟᱨ᱾ ᱟᱨ ᱥᱟᱹᱜᱩᱱ ᱥᱮᱛᱟᱜ᱾ ᱟᱨ ᱥᱟᱹᱜᱩᱱ ᱥᱮᱛᱟᱜ᱾ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱧᱮᱞ ᱫᱟᱲᱮᱭᱟᱜ ᱠᱟᱱᱟ ᱯᱮ, ᱵᱟᱱᱟ ᱦᱚᱲ ᱜᱮ ᱨᱮᱰ ᱨᱮᱰ ᱢᱮᱪᱤᱝ ᱢᱮᱪᱤᱝ ᱴᱩᱯᱤ ᱦᱚᱨᱚᱜ ᱠᱟᱜ ᱞᱤᱧ᱾ ᱦᱮᱸ᱾ ᱟᱨ ᱥᱚᱫᱟ ᱵᱮᱲᱟ ᱢᱟ ᱮᱴᱟᱜ ᱨᱚᱠᱚᱢ ᱴᱩᱯᱤ ᱦᱚᱨᱚᱜ ᱜᱮᱭᱟᱞᱤᱧ, ᱱᱤᱭᱟᱹ ᱵᱟᱨ ᱫᱚ ᱠᱟᱹᱴᱤᱡ ᱟᱞᱜᱟ ᱥᱴᱟᱭᱤᱞ᱾ ᱯᱩᱨᱟᱹ᱾ ᱟᱨ ᱛᱮᱦᱮᱧ ᱫᱚ ᱰᱮ 2, ᱱᱚᱛᱮ ᱜᱮ ᱵᱚᱦᱚᱨᱚᱢᱯᱩᱨ ᱨᱮᱜᱮ ᱢᱮᱱᱟᱜ ᱞᱤᱧᱟ, ᱜᱚᱧᱡᱟᱢ ᱵᱚᱦᱚᱨᱚᱢᱯᱩᱨ, ᱩᱲᱤᱥᱥᱟ ᱨᱮᱱᱟᱜ ᱜᱚᱧᱡᱟᱢ ᱵᱚᱦᱚᱨᱚᱢᱯᱩᱨ᱾ ᱟᱨ ᱢᱤᱫᱴᱤᱡ ᱨᱩᱢ, ᱢᱟᱱᱮ ᱦᱳᱴᱮᱞ ᱨᱮᱜᱮ ᱢᱮᱱᱟᱜ ᱞᱤᱧᱟ᱾ ᱮᱠᱪᱩᱭᱮᱞᱤ ᱩᱱᱤ ᱜᱟᱛᱮ ᱠᱚᱲᱟ ᱜᱮ ᱡᱚᱛᱚ ᱵᱮᱵᱚᱥᱛᱷᱟ ᱟᱠᱟᱫ ᱟᱭ, ᱛᱟᱦᱮᱸ ᱞᱟᱹᱜᱤᱫ ᱵᱮᱵᱚᱥᱛᱷᱟ᱾ ᱦᱚᱞᱟ ᱢᱟ ᱠᱟᱹᱴᱤᱡ ᱪᱩᱞᱩᱝ ᱚᱱᱮ ᱡᱮ ᱢᱩᱪᱟᱹᱫ ᱯᱚᱨᱮ ᱢᱟ ᱟᱞᱮ ᱢᱟ ᱦᱮᱡ ᱮᱱᱟᱞᱮ ᱨᱟᱛᱤ 1ᱴᱟ ᱜᱚᱫ ᱮᱱ ᱛᱟᱞᱮᱭᱟ ᱱᱚᱰᱮ ᱥᱮᱴᱮᱨ ᱛᱮ᱾ ᱛᱟᱨᱯᱚᱨ ᱱᱚᱰᱮ ᱠᱟᱹᱴᱤᱡ ᱪᱩᱞᱩᱝ ᱦᱟᱨᱠᱮᱛ ᱵᱟᱲᱟᱭᱮᱱᱟᱞᱮ, ᱩᱱᱤ ᱢᱟ ᱡᱟᱹᱯᱤᱫ ᱞᱮᱭᱟ ᱠᱚ, ᱚᱠᱚᱭ ᱡᱮ ᱨᱤᱥᱮᱯᱥᱚᱱᱤᱥᱴ᱾ ᱛᱚ ᱩᱱᱤ ᱰᱮᱨᱤᱭᱮᱱᱟ, ᱛᱟᱨᱯᱚᱨᱮ ᱜᱟᱛᱮ ᱠᱚᱲᱟ ᱠᱚ ᱵᱟᱹᱜᱤ ᱠᱟᱛᱮ ᱟᱹᱞᱤᱧ ᱟᱲᱟᱜ ᱦᱚᱴᱚ ᱠᱟᱛᱮ ᱩᱱᱠᱩ ᱫᱚ ᱪᱟᱞᱟᱣᱮᱱᱟ ᱠᱚ᱾ ᱟᱨ ᱛᱮᱦᱮᱧ ᱫᱚ ᱥᱮᱛᱟᱜ ᱥᱮᱛᱟᱜ ᱚᱰᱚᱠ ᱟᱠᱟᱱᱟᱞᱤᱧ ᱫᱟᱬᱟᱱ ᱞᱟᱹᱜᱤᱫ, ᱠᱤᱱᱛᱩ ᱚᱱᱟ ᱞᱟᱦᱟᱨᱮ ᱠᱟᱹᱴᱤᱡ ᱪᱩᱞᱩᱝ ᱱᱤᱛᱚᱜ ᱫᱚ ᱪᱟᱞᱟᱜ ᱠᱟᱱᱟᱞᱤᱧ ᱡᱚᱡᱚᱢ ᱞᱟᱹᱜᱤᱫ᱾ ᱡᱚᱢ ᱵᱟᱲᱟ ᱠᱟᱛᱮ, ᱦᱮᱡ ᱵᱟᱲᱟ ᱠᱟᱛᱮ ᱚᱞᱢᱳᱥᱴ ᱚᱞᱨᱮᱰᱤ ᱯᱮᱠᱤᱝ ᱪᱟᱵᱟ ᱟᱠᱟᱱᱟ᱾ ᱯᱮᱠᱤᱝ ᱪᱟᱵᱟ ᱟᱠᱟᱱᱟᱞᱤᱧ ᱟᱨ ᱛᱟᱨᱯᱚᱨ ᱫᱟᱬᱟᱱ ᱪᱟᱞᱟᱜ ᱟᱹᱞᱤᱧ ᱱᱟᱜ᱾ ᱟᱨ ᱛᱮᱦᱮᱧ ᱫᱚ ᱟᱹᱞᱤᱧ ᱵᱟᱱᱟ ᱦᱚᱲ ᱜᱮ ᱪᱟᱞᱟᱜ ᱟᱹᱞᱤᱧ᱾ ᱛᱮᱦᱮᱧ ᱫᱚ ᱟᱹᱞᱤᱧ ᱥᱟᱶᱛᱮ ᱟᱨ ᱢᱤᱫ ᱦᱚᱲ ᱛᱟᱦᱮᱸ ᱞᱮᱱᱟ ᱠᱤᱱ, ᱠᱤᱱᱛᱩ ᱩᱱᱠᱤᱱ ᱫᱚ ᱟᱹᱠᱤᱱᱟᱜ ᱠᱟᱹᱢᱤ ᱠᱷᱟᱹᱛᱤᱨ ᱛᱮ ᱠᱮᱱᱥᱮᱞ ᱠᱮᱜᱼᱟ ᱠᱤᱱ᱾ ᱛᱚ ᱟᱹᱞᱤᱧ ᱦᱚᱸ ᱞᱟᱹᱭ ᱠᱮᱜᱼᱟ, ᱴᱷᱤᱠ ᱜᱮᱭᱟ, ᱪᱮᱫ ᱦᱚᱸ ᱵᱟᱹᱪᱩᱜ, ᱟᱹᱞᱤᱧ ᱵᱟᱨ ᱦᱚᱲ ᱦᱮᱡ ᱟᱠᱟᱱᱟᱞᱤᱧ ᱥᱚᱭ ᱥᱚᱭ ᱨᱮ ᱫᱟᱬᱟᱱ᱾ ᱛᱚ ᱪᱚᱞᱚ, ᱟᱯᱮ ᱦᱚᱸ ᱥᱟᱶᱛᱮ ᱛᱟᱦᱮᱱ ᱛᱟᱵᱚᱱ ᱯᱮ᱾ ᱛᱮᱦᱮᱧ ᱫᱚ ᱠᱟᱹᱴᱤᱡ ᱪᱩᱞᱩᱝ ᱰᱤᱥᱴᱮᱱᱥ ᱥᱮᱱ ᱪᱟᱞᱟᱜ ᱠᱟᱱᱟᱞᱮ᱾ ᱮᱠᱪᱩᱭᱮᱞᱤ ᱜᱚᱡᱚᱯᱚᱛᱤ ᱰᱤᱥᱴᱨᱤᱠᱴ, ᱚᱠᱚᱭ ᱠᱚᱯᱮ ᱩᱰᱤᱥᱟ ᱨᱮ ᱛᱟᱦᱮᱱ ᱜᱮᱭᱟ ᱯᱮ, ᱩᱱᱠᱩ ᱵᱟᱲᱟᱭ ᱜᱮᱭᱟ ᱠᱚ, ᱜᱚᱡᱚᱯᱚᱛᱤ ᱰᱤᱥᱴᱨᱤᱠᱴ ᱜᱚᱧᱡᱟᱢ ᱠᱷᱚᱱ ᱠᱟᱹᱴᱤᱡ ᱪᱩᱞᱩᱝ ᱥᱟᱺᱜᱤᱧ ᱜᱮᱭᱟ᱾ ᱚᱸᱰᱮ ᱜᱮ ᱪᱟᱞᱟᱜ ᱞᱟᱹᱜᱤᱫ ᱞᱮ, ᱵᱟᱨᱭᱟ ᱯᱮᱭᱟ ᱵᱷᱤᱡᱤᱴ ᱯᱞᱮᱥ ᱢᱮᱱᱟᱜᱼᱟ, ᱴᱩᱨᱤᱥᱴ ᱯᱞᱮᱥ, ᱚᱸᱰᱮ ᱜᱮ ᱫᱟᱬᱟᱱ ᱞᱟᱹᱜᱤᱫ ᱯᱞᱮᱱ ᱢᱮᱱᱟᱜᱼᱟ᱾ ᱱᱩᱭ ᱢᱟ ᱪᱮᱫ ᱦᱚᱸ ᱵᱟᱭ ᱵᱟᱲᱟᱭᱟ, ᱤᱧ ᱦᱚᱸ ᱵᱟᱝ ᱵᱟᱲᱟᱭᱟᱹᱧ᱾ ᱮᱠᱪᱩᱭᱮᱞᱤ ᱤᱧ ᱱᱚᱛᱮ ᱨᱮᱜᱮ ᱛᱟᱦᱮᱱ ᱠᱟᱱ ᱛᱟᱦᱮᱱᱤᱧ ᱢᱟᱲᱟᱝ ᱫᱚ, ᱵᱚᱦᱚᱨᱚᱢᱯᱩᱨ, ᱨᱟᱭᱜᱟᱲᱟ, ᱱᱚᱛᱮ ᱨᱮᱜᱮ 6 ᱵᱚᱪᱷᱚᱨ, 6 ᱥᱮᱨᱢᱟ, 8 ᱥᱮᱨᱢᱟ ᱜᱟᱱ ᱛᱟᱦᱮᱱ ᱞᱤᱧ᱾ ᱠᱤᱱᱛᱩ ᱚᱠᱟ ᱥᱮᱱ ᱦᱚᱸ ᱵᱟᱝ ᱫᱟᱬᱟ ᱠᱟᱹᱱᱟᱹᱧ᱾ ᱛᱚ ᱱᱩᱭ ᱠᱷᱟᱹᱛᱤᱨ ᱛᱮ, ᱤᱧᱟᱹᱜ ᱵᱷᱟᱜᱽᱭᱚ ᱡᱮ ᱱᱩᱭ ᱠᱷᱟᱹᱛᱤᱨ ᱛᱮ ᱤᱧ ᱫᱟᱬᱟ ᱫᱟᱲᱮᱭᱟᱜ ᱠᱟᱹᱱᱟᱹᱧ᱾ ᱛᱚ ᱤᱧ ᱞᱟᱹᱜᱤᱫ ᱪᱚᱞᱚ ᱟᱯᱮ ᱦᱚᱸ ᱥᱟᱶᱛᱮ ᱤᱫᱤ ᱛᱟᱨᱟ ᱯᱮᱭᱟᱹᱧ ᱫᱟᱬᱟᱱ᱾ ᱛᱚ ᱮᱠᱥᱟᱭᱤᱴᱢᱮᱱᱴ ᱨᱮᱢᱟ ᱯᱷᱩᱞ ᱫᱚᱢ ᱨᱮ ᱢᱮᱱᱟᱜ ᱞᱤᱧᱟ᱾ ᱦᱚᱞᱟ ᱠᱟᱹᱴᱤᱡ ᱪᱩᱞᱩᱝ ᱰᱮᱨᱤᱭᱮᱱᱟᱞᱤᱧ ᱡᱟᱹᱯᱤᱫ ᱛᱮ, ᱛᱚ ᱪᱮᱫ ᱦᱚᱸ ᱚᱥᱩᱵᱤᱫᱷᱟ ᱵᱟᱹᱪᱩᱜ, ᱚᱱᱠᱟ ᱦᱩᱭᱩᱜ ᱜᱮᱭᱟ᱾ ᱛᱚ ᱛᱮᱦᱮᱧ ᱪᱚᱞᱚ ᱥᱟᱶᱛᱮ᱾ ᱟᱨ ᱟᱯᱮ ᱥᱟᱶᱛᱮ ᱥᱮᱭᱟᱨ ᱯᱮᱭᱟᱹᱧ ᱡᱮ ᱵᱚᱦᱚᱨᱚᱢᱯᱩᱨ ᱨᱮᱱᱟᱜ ᱡᱚᱢᱟᱜ ᱪᱮᱫ ᱡᱚᱢᱟᱜ᱾ ᱦᱳᱭ, ᱮᱠᱪᱩᱭᱮᱞᱤ ᱤᱧ ᱚᱱᱟᱜᱮ ᱞᱟᱹᱭᱤᱧ ᱵᱷᱟᱹᱵᱤ ᱛᱟᱦᱮᱱ᱾ ᱮᱠᱪᱩᱭᱮᱞᱤ ᱡᱚᱢᱟᱜ ᱱᱚᱰᱮ ᱟᱹᱰᱤ ᱠᱷᱟᱛᱨᱟ ᱜᱮ ᱛᱟᱦᱮᱱ ᱜᱮᱭᱟ᱾ ᱢᱤᱫ ᱡᱟᱭᱜᱟ ᱨᱟᱭᱜᱟᱲ ᱨᱮ ᱛᱟᱦᱮᱸ ᱞᱮᱱᱟ ᱛᱚ ᱵᱟᱲᱟᱭ ᱜᱮᱭᱟ, ᱠᱤᱱᱛᱩ ᱚᱱᱠᱟ ᱫᱚᱠᱟᱱ ᱧᱟᱢ ᱦᱩᱭᱩᱜᱼᱟ᱾ ᱛᱚ ᱪᱚᱞᱚ ᱢᱤᱫ ᱡᱟᱭᱜᱟ ᱯᱟᱸᱡᱟ ᱞᱮᱜᱮ ᱞᱤᱧ, ᱡᱩᱫᱤ ᱧᱟᱢ ᱠᱮᱭᱟ ᱞᱤᱧ ᱟᱹᱰᱤ ᱵᱷᱟᱹᱜᱤ᱾ ᱪᱚᱞᱚ᱾ ᱛᱟᱦᱮᱱ ᱜᱮᱭᱟ ᱠᱳᱞᱠᱟᱛᱟ ᱨᱮ, ᱠᱤᱱᱛᱩ ᱮᱠᱫᱚᱢ ᱚᱱᱰᱚᱨ ᱥᱮᱱᱴᱟᱨ᱾ ᱞᱟᱭᱤᱴ ᱜᱮᱛᱚ ᱵᱟᱝ ᱡᱩᱞᱩᱜ ᱠᱟᱱᱟ᱾ ᱛᱚ ᱧᱩᱛ ᱨᱮ ᱪᱟᱞᱟᱜ ᱟᱞᱟᱝ ᱥᱮ? ᱵᱟᱯᱨᱮ᱾ ᱯᱩᱨᱟᱹ ᱧᱩᱛ ᱧᱮᱞ ᱛᱟᱵᱚᱱ ᱯᱮ, ᱱᱚᱝᱠᱟ ᱫᱚ ᱪᱮᱫᱟᱜ ᱵᱟᱯᱮ ᱵᱚᱛᱚᱨᱚᱜᱼᱟ? ᱵᱟᱨᱭᱟ ᱫᱷᱟᱯ ᱥᱤᱲᱤ ᱵᱟᱝ ᱟᱬᱜᱚ ᱫᱟᱲᱮᱭᱟᱜᱼᱟ᱾ ᱪᱚᱞᱚ᱾ ᱠᱤᱪᱷᱩ ᱵᱚᱠᱟ ᱟᱸᱰᱨᱚ ᱥᱟᱱᱛᱟᱲ ᱧᱮᱞ ᱟᱠᱟᱫ ᱠᱚᱣᱟ ᱯᱮ ᱥᱮ? ᱪᱮᱫᱟᱜ? ᱵᱚᱦᱚᱨᱚᱢᱯᱩᱨ ᱞᱮᱠᱟ ᱡᱟᱭᱜᱟ ᱨᱮ ᱦᱮᱡ ᱠᱟᱛᱮ ᱩᱱᱤ ᱟᱠᱚ ᱳᱭᱮᱥᱴ ᱵᱮᱝᱜᱚᱞ ᱞᱮᱠᱟ ᱜᱮ ᱡᱚᱢᱟ ᱠᱚ᱾ ᱵᱟᱝᱟ, ᱦᱟᱛᱟᱣ ᱠᱟᱹᱧ ᱩᱯᱢᱟ ᱟᱨ ᱥᱟᱶᱛᱮ ᱦᱟᱛᱟᱣ ᱠᱟᱹᱧ ᱵᱚᱲᱟ᱾ ᱛᱚ ᱱᱤᱛᱚᱜ ᱡᱚᱢ ᱞᱟᱹᱜᱤᱫ ᱪᱮᱠᱟ ᱵᱩᱡᱷᱟᱹᱜ ᱠᱟᱱᱟ, ᱦᱟᱱᱛᱮ ᱢᱟ ᱡᱚᱢ ᱟᱠᱟᱧ᱾ ᱛᱚ ᱦᱟᱱᱛᱮ ᱨᱚᱦᱚᱲ ᱨᱚᱦᱚᱲ ᱡᱚᱢ ᱠᱟᱛᱮ ᱪᱮᱫ ᱞᱟᱵᱷ? ᱟᱨ ᱱᱚᱣᱟ ᱵᱚᱦᱚᱨᱚᱢᱯᱩᱨ ᱨᱟᱭᱜᱟᱲᱟ ᱥᱮᱱ ᱦᱤᱡᱩᱜ ᱟᱯᱮ ᱢᱟᱱᱮ, ᱥᱟᱣᱩᱛᱷ ᱤᱱᱰᱤᱭᱟᱱ ᱦᱤᱡᱩᱜ ᱟᱯᱮ ᱢᱟᱱᱮ ᱱᱚᱝᱠᱟ ᱡᱚᱢ ᱦᱩᱭᱩᱜ ᱛᱟᱯᱮᱭᱟ᱾ ᱯᱩᱨᱟᱹ ᱡᱚᱢ ᱫᱟᱲᱮ ᱜᱮ ᱧᱮᱞᱚᱜ ᱠᱟᱱᱟ, ᱤᱧᱟᱹᱜ ᱯᱞᱮᱴ ᱛᱤᱱᱟᱹᱜ ᱪᱚᱨᱚᱠ ᱧᱮᱞᱚᱜ ᱠᱟᱱᱟ᱾ ᱪᱚᱨᱚᱠ, ᱚᱱᱟ ᱨᱮᱱᱟᱜ ᱯᱷᱞᱮᱵᱟᱨ ᱜᱮ ᱵᱟᱝ ᱦᱤᱡᱩᱜᱼᱟ᱾ ᱢᱟᱱᱮ ᱥᱤᱨᱤᱭᱟᱥᱞᱤ ᱤᱧ ᱞᱟᱹᱭ ᱤᱧ ᱛᱟᱦᱞᱮ ᱤᱱᱟᱹᱝ ᱥᱟᱺᱜᱤᱧ ᱟᱹᱜᱩ ᱠᱟᱛᱮ ᱛᱟᱦᱞᱮ ᱪᱮᱫᱟᱜ ᱤᱧᱟᱹᱜ ᱢᱟᱱᱮ ᱯᱩᱭᱥᱟᱹ ᱵᱮᱠᱟᱨ ᱠᱷᱚᱨᱪᱚ ᱠᱤᱧ, ᱚᱸᱰᱮ ᱨᱚᱦᱚᱲ ᱢᱟ ᱦᱟᱸᱰᱮ ᱦᱚᱸ ᱧᱟᱢᱚᱜᱼᱟ᱾ ᱢᱟᱱᱮ ᱱᱚᱰᱮᱱᱟᱜ ᱯᱷᱞᱮᱵᱟᱨ ᱡᱚᱢ ᱦᱚᱪᱚ ᱫᱚᱨᱠᱟᱨ ᱡᱮ ᱪᱮᱫᱠᱟ ᱵᱩᱡᱷᱟᱹᱜ ᱜᱮᱭᱟ᱾ ᱞᱟᱹᱭ ᱜᱮᱭᱟ ᱠᱚ ᱥᱟᱱᱛᱟᱲ ᱯᱟᱨᱟ, ᱚᱸᱰᱨᱚᱡ ᱥᱟᱱᱛᱟᱲ, ᱤᱧ ᱢᱮᱛᱟ ᱠᱚᱣᱟᱧ ᱱᱚᱝᱠᱟ ᱜᱮ᱾ ᱱᱚᱝᱠᱟ ᱠᱷᱟᱹᱛᱤᱨ ᱛᱮᱜᱮ ᱟᱵᱚ ᱥᱟᱱᱛᱟᱲ ᱫᱚ ᱵᱟᱠᱚ ᱞᱟᱦᱟ ᱥᱮᱱ ᱪᱟᱞᱟᱜ ᱠᱟᱱᱟ᱾ ᱡᱷᱩᱠᱮᱜᱟ ᱱᱟᱦᱤ, ᱤᱧ ᱡᱮᱢᱛᱤ ᱡᱚᱢ ᱠᱟᱛᱷᱟ ᱡᱚᱢᱤᱧ᱾ ᱟᱨ ᱞᱟᱵᱷ ᱦᱚᱸ ᱪᱮᱫ? ᱩᱱᱤ ᱯᱩᱨᱟᱹ ᱡᱷᱚᱛᱚ ᱥᱤᱯᱤ ᱠᱟᱛᱮ ᱡᱚᱢ ᱠᱮᱜᱼᱟᱭ, ᱯᱩᱨᱤ, ᱩᱯᱢᱟ᱾ ᱥᱤᱯᱤ ᱫᱚ ᱵᱟᱝᱟ, ᱚᱱᱟ ᱫᱚ ᱠᱚᱢᱵᱤᱱᱮᱥᱚᱱ ᱞᱟᱹᱭ ᱜᱮᱭᱟ ᱠᱚ᱾ ᱟᱪᱪᱷᱟ᱾ ᱩᱱᱤ ᱣᱟᱨᱰ ᱜᱮ ᱯᱩᱨᱟᱹ ᱢᱟᱱᱮ ᱢᱤᱥ ᱢᱮᱪᱤᱝ ᱦᱚᱪᱚᱭᱮᱫᱼᱟ᱾ ᱟᱫᱚ ᱠᱚᱢᱵᱤᱱᱮᱥᱚᱱ ᱪᱮᱫ, ᱥᱤᱯᱤ ᱠᱟᱛᱮ ᱞᱟᱹᱭ ᱜᱮᱭᱟ ᱠᱚ, ᱡᱷᱚᱛᱚ ᱢᱮᱥᱟ ᱠᱟᱛᱮ ᱱᱚᱝᱠᱟ ᱠᱟᱛᱮ ᱡᱚᱢ ᱢᱟᱱᱮ ᱫᱚ ᱥᱤᱯᱤ ᱜᱮ ᱞᱟᱹᱭ ᱜᱮᱭᱟ ᱠᱚ ᱥᱮ᱾ ᱴᱮᱥᱴᱤ ᱵᱩᱡᱷᱟᱹᱜᱼᱟ? ᱟᱹᱰᱤ ᱫᱤᱱ ᱯᱚᱨ ᱡᱚᱢ ᱠᱮᱜᱼᱟᱢ? ᱮᱠᱫᱚᱢ᱾ ᱯᱷᱟᱭᱱᱟᱞᱤ ᱱᱤᱛᱚᱜ ᱜᱟᱹᱰᱤ ᱨᱮ ᱫᱮᱡ ᱦᱩᱭ ᱟᱠᱟᱱᱟᱞᱤᱧ᱾ ᱱᱤᱛᱚᱜ ᱪᱟᱞᱟᱜ ᱟᱹᱞᱤᱧ ᱠᱟᱹᱴᱤᱡ ᱪᱩᱞᱩᱝ ᱥᱩᱱᱩᱢ ᱠᱚ ᱫᱩᱞ ᱵᱟᱲᱟ ᱠᱟᱛᱮ ᱥᱤᱫᱷᱟᱹ ᱟᱹᱞᱤᱧᱟᱜ ᱰᱮᱥᱴᱤᱱᱮᱥᱚᱱ ᱛᱮᱜᱮ ᱪᱟᱞᱟᱜ ᱟᱹᱞᱤᱧ᱾ ᱯᱨᱚᱛᱷᱚᱢ ᱡᱟᱭᱜᱟ ᱧᱩᱛᱩᱢ ᱫᱚ ᱦᱩᱭᱩᱜ ᱠᱟᱱᱟ ᱛᱚᱯᱛᱚᱯᱟᱬᱤ᱾ ᱛᱚᱯᱛᱚᱯᱟᱬᱤ ᱢᱤᱫᱴᱤᱡ ᱱᱚᱰᱮ ᱜᱚᱡᱚᱯᱚᱛᱤ ᱰᱤᱥᱴᱨᱤᱠᱴ ᱨᱮ ᱢᱮᱱᱟᱜᱼᱟ, ᱚᱱᱟ ᱢᱤᱫᱴᱤᱡ ᱟᱹᱰᱤ ᱯᱷᱮᱢᱟᱥ ᱜᱮᱭᱟ᱾ ᱛᱚᱯᱛᱚᱯᱟᱬᱤ ᱠᱷᱚᱱ ᱦᱮᱡ ᱯᱚᱨᱮ ᱛᱟᱨᱯᱚᱨᱮ ᱟᱨ ᱢᱤᱫᱴᱤᱡ ᱡᱤᱨᱟᱝᱜᱚ ᱢᱮᱱᱟᱜᱼᱟ ᱥᱮ ᱪᱮᱫ, ᱛᱟᱨᱯᱚᱨᱮ ᱛᱚ ᱚᱱᱟ ᱡᱤᱨᱟᱝᱜᱚ ᱯᱞᱟᱱ ᱢᱮᱱᱟᱜ ᱛᱟᱹᱞᱤᱧᱟ᱾ ᱱᱚᱣᱟ ᱵᱟᱨᱭᱟ ᱥᱯᱚᱴᱥ ᱯᱷᱟᱥᱴ ᱯᱨᱟᱭᱳᱨᱤᱴᱤ ᱢᱮᱱᱟᱜ ᱛᱟᱹᱞᱤᱧᱟ, ᱛᱟᱨᱯᱚᱨᱮ ᱟᱨᱚ ᱟᱹᱰᱤ ᱜᱟᱱ ᱢᱮᱱᱟᱜ ᱛᱟᱹᱞᱤᱧᱟ᱾ ᱛᱚ ᱫᱮᱠᱷᱤ ᱠᱟᱹᱴᱤᱡ ᱪᱩᱞᱩᱝ ᱰᱮᱨᱤ ᱠᱟᱛᱮ ᱛᱮᱜᱮ ᱪᱟᱞᱟᱣ ᱠᱟᱱᱟᱞᱤᱧ, ᱪᱮᱫᱟᱜ ᱥᱮ ᱱᱩᱠᱤᱱ ᱚᱠᱚᱭ ᱪᱚ ᱪᱟᱹᱞᱩᱭᱮᱫᱼᱟ ᱠᱤᱱ, ᱩᱱᱠᱤᱱ ᱨᱮᱰᱤ ᱵᱟᱹᱠᱤᱱ ᱛᱟᱦᱮᱸ ᱞᱮᱱᱟ ᱠᱤᱱ᱾ ᱛᱚ ᱪᱚᱞᱚ ᱟᱯᱮ ᱦᱚᱸ ᱥᱟᱶᱛᱮ ᱢᱚᱥᱛᱤ ᱥᱚᱭ ᱥᱚᱭ ᱨᱮ ᱚᱸᱰᱮ ᱪᱮᱫ ᱠᱟᱱᱟ ᱢᱚᱥᱛᱤ ᱫᱟᱲᱮᱭᱟᱜ ᱠᱟᱱᱟᱞᱤᱧ, ᱟᱨ ᱡᱮᱛᱠᱤ ᱫᱟᱲᱮᱭᱟᱜᱼᱟ ᱞᱤᱧ ᱱᱟᱦᱟᱜ ᱨᱮᱠᱚᱨᱰᱤᱝ ᱟᱹᱞᱤᱧ, ᱮᱠᱥᱟᱭᱤᱴᱢᱮᱱᱴ ᱨᱮᱢᱟ ᱢᱮᱱᱟᱜ ᱞᱤᱧᱟ᱾ ᱛᱚ ᱪᱚᱞᱚ ᱥᱟᱶᱛᱮ ᱟᱯᱮ ᱦᱚᱸ᱾ ᱯᱷᱟᱭᱱᱟᱞᱤ 75 ᱠᱤᱞᱳᱢᱤᱴᱟᱨ ᱨᱮᱱᱟᱜ ᱡᱟᱨᱱᱤ ᱯᱚᱨᱮ ᱥᱮᱴᱮᱨ ᱦᱩᱭ ᱟᱠᱟᱱᱟᱞᱤᱧ᱾ ᱱᱚᱣᱟ ᱫᱚ ᱛᱚᱯᱛᱚᱯᱟᱱᱤ ᱢᱤᱫᱴᱤᱡ, ᱱᱚᱰᱮ ᱢᱤᱫᱴᱤᱡ ᱩᱥᱱᱚ ᱫᱟᱜ ᱚᱰᱚᱠᱚᱜ ᱜᱮᱭᱟ᱾ ᱪᱤᱞᱤ ᱴᱷᱟᱹᱠᱩᱨ ᱤᱧ ᱦᱚᱸ ᱵᱟᱝ ᱵᱟᱲᱟᱭᱟᱹᱧ ᱩᱱᱤ ᱴᱷᱟᱹᱠᱩᱨ ᱫᱚ, ᱠᱤᱱᱛᱩ ᱟᱞᱮ ᱫᱚ ᱵᱟᱲᱟᱭ ᱜᱮᱭᱟᱞᱮ, ᱱᱚᱰᱮ ᱢᱤᱫᱴᱤᱡ ᱫᱟᱜ ᱚᱰᱚᱠᱚᱜ ᱜᱮᱭᱟ᱾ ᱚᱱᱟ ᱫᱟᱜ ᱜᱮ ᱟᱹᱞᱤᱧ ᱫᱚ ᱢᱮᱱ ᱯᱨᱟᱭᱳᱨᱤᱴᱤ ᱫᱚ, ᱟᱹᱞᱤᱧ ᱫᱚ ᱛᱩᱯᱩ ᱞᱟᱹᱜᱤᱫ ᱜᱮ ᱦᱮᱡ ᱟᱠᱟᱱᱟᱞᱤᱧ᱾ ᱛᱚ ᱪᱚᱞᱚ, ᱱᱚᱰᱮ ᱠᱚᱲᱟ ᱠᱩᱲᱤ ᱟᱞᱜᱟ ᱟᱞᱜᱟ ᱛᱩᱯᱩᱱ ᱜᱮᱭᱟ ᱠᱚ᱾ ᱛᱚ ᱱᱩᱭ ᱥᱚᱦᱟᱜᱤ ᱫᱚ ᱱᱟᱦᱟᱜ ᱵᱷᱮᱡᱟᱭ ᱠᱟᱹᱱᱟᱹᱧ ᱩᱱᱤ ᱟᱡᱟᱜ ᱡᱟᱭᱜᱟ ᱛᱩᱯᱩ ᱮᱨᱤᱭᱟ ᱛᱮ, ᱟᱨ ᱤᱧ ᱫᱚ ᱱᱟᱦᱟᱜ ᱪᱟᱞᱟᱜ ᱠᱟᱹᱱᱟᱹᱧ ᱤᱧᱟᱹᱜ ᱮᱨᱤᱭᱟ ᱥᱮᱱ᱾ ᱢᱟᱱᱮ ᱠᱚᱲᱟ ᱦᱚᱯᱚᱱ ᱚᱠᱟᱨᱮ ᱛᱩᱯᱩᱱ ᱜᱮᱭᱟ ᱠᱚ, ᱟᱹᱞᱤᱧ ᱛᱩᱯᱩ ᱵᱟᱲᱟ ᱠᱟᱛᱮᱫ ᱟᱨ ᱡᱩᱫᱤ ᱦᱩᱭᱩᱜ ᱠᱟᱱᱟ ᱱᱟᱦᱟᱜ, ᱤᱧ ᱜᱮ ᱱᱟᱦᱟᱜ ᱫᱮᱠᱷᱟᱣ ᱟᱯᱮᱭᱟᱹᱧ ᱡᱮᱛᱮ ᱠᱤ᱾ ᱛᱚ ᱤᱧ ᱫᱚ ᱯᱷᱟᱭᱱᱟᱞᱤ ᱦᱮᱡ ᱦᱩᱭᱱᱟᱹᱧ, ᱟᱨ ᱥᱚᱦᱟᱜᱤ ᱫᱚ ᱦᱟᱹᱱᱤ ᱦᱟᱱᱛᱮ ᱨᱮ, ᱦᱟᱹᱱᱤ ᱥᱚᱦᱟᱜᱤ ᱫᱚ, ᱟᱹᱞᱤᱧ ᱫᱚ ᱟᱞᱜᱟ ᱮᱱᱟᱞᱤᱧ ᱵᱟᱨ ᱦᱚᱲ᱾ ᱟᱨ ᱤᱧ ᱫᱚ ᱱᱚᱛᱮ ᱠᱟᱹᱴᱤᱡ ᱪᱩᱞᱩᱝ ᱛᱩᱯᱩ ᱵᱟᱲᱟ ᱠᱟᱛᱮᱫ ᱥᱮᱱ ᱦᱩᱭᱩᱜ ᱛᱟᱹᱞᱤᱧᱟ ᱱᱟᱦᱟᱜ᱾ ᱛᱚ ᱪᱚᱞᱚ, ᱠᱟᱹᱴᱤᱡ ᱪᱩᱞᱩᱝ ᱱᱚᱰᱮ ᱩᱢ ᱵᱟᱲᱟ ᱞᱮᱜᱮ ᱞᱮ, ᱟᱨ ᱫᱮᱠᱷᱟᱣ ᱟᱯᱮ ᱠᱟᱹᱱᱟᱹᱧ ᱡᱮ ᱚᱠᱟᱨᱮ ᱡᱮ ᱚᱱᱟ ᱡᱮ ᱢᱤᱫᱴᱤᱡ ᱱᱚᱣᱟ ᱛᱚᱯᱛᱚᱯᱟᱱᱤ ᱪᱮᱫ ᱞᱟᱹᱜᱤᱫ ᱯᱷᱮᱢᱟᱥ ᱜᱮᱭᱟ, ᱚᱱᱟ ᱜᱮ ᱫᱮᱠᱷᱟᱣ ᱟᱯᱮ ᱠᱟᱹᱱᱟᱹᱧ᱾ ᱮᱠᱪᱩᱭᱮᱞᱤ ᱱᱚᱜᱼᱚ ᱱᱟ ᱧᱮᱞ ᱜᱮ ᱦᱮᱡ ᱟᱠᱟᱱᱟᱞᱮ᱾ ᱛᱚ ᱠᱟᱹᱴᱤᱡ ᱪᱩᱞᱩᱝ ᱱᱤᱛᱚᱜ ᱩᱢ ᱵᱟᱲᱟ ᱟᱞᱮ, ᱟᱨ ᱞᱟᱹᱭᱟ ᱠᱚ ᱱᱚᱰᱮ ᱡᱩᱫᱤ ᱛᱩᱯᱩᱱᱟᱯᱮ, ᱠᱟᱹᱴᱤᱡ ᱪᱩᱞᱩᱝ ᱱᱚᱣᱟ ᱥᱠᱤᱱ ᱠᱚ ᱯᱨᱚᱵᱞᱮᱢ ᱛᱟᱦᱮᱸ ᱞᱮᱠᱷᱟᱱ ᱚᱱᱟ ᱥᱠᱤᱱ ᱠᱚ ᱯᱨᱚᱵᱞᱮᱢ ᱴᱷᱤᱠᱚᱜ ᱜᱮᱭᱟ᱾ ᱱᱟᱣᱟ ᱜᱮ ᱮᱠᱥᱯᱤᱨᱤᱭᱮᱱᱥ, ᱤᱧ ᱦᱚᱸ ᱵᱟᱝ ᱵᱟᱲᱟᱭ ᱞᱤᱧ᱾ ᱛᱚ ᱪᱚᱞᱚ, ᱯᱩᱨᱟᱹ ᱩᱥᱩᱢ, ᱯᱩᱨᱟᱹ ᱨᱟᱵᱟᱝ ᱫᱤᱱ ᱱᱚᱰᱮ ᱦᱮᱡ ᱞᱮᱠᱷᱟᱱ ᱟᱹᱰᱤ ᱪᱚᱨᱚᱠ ᱠᱚᱜᱼᱟ᱾ ᱟᱭᱳ, ᱯᱩᱨᱟᱹ ᱩᱥᱩᱢ ᱜᱮᱭᱟ ᱨᱮ ᱵᱟᱵᱟ᱾ ᱱᱚᱣᱟ ᱫᱚ ᱨᱟᱵᱟᱝ ᱫᱤᱱ ᱞᱟᱹᱜᱤᱫ ᱟᱹᱰᱤ ᱪᱚᱨᱚᱠ ᱱᱟᱯᱟᱭ ᱜᱮᱭᱟ᱾ ᱯᱩᱨᱟᱹ ᱞᱚᱞᱚ ᱫᱟᱜ᱾ ᱨᱟᱵᱟᱝ ᱫᱤᱱ ᱡᱩᱫᱤ ᱦᱮᱡ ᱠᱚᱜ ᱤᱧ, ᱱᱚᱣᱟ ᱟᱹᱰᱤ ᱪᱚᱨᱚᱠ ᱠᱚᱜᱼᱟ᱾ ᱮᱠᱪᱩᱭᱮᱞᱤ ᱚᱨᱤᱡᱤᱱᱟᱞ ᱫᱟᱜ ᱢᱟ ᱦᱟᱱᱛᱮ ᱨᱮ ᱚᱰᱚᱠᱚᱜ ᱠᱟᱱᱟ ᱠᱚ, ᱱᱚᱣᱟ ᱫᱚ ᱵᱟᱨ ᱵᱷᱟᱜᱽ ᱟᱠᱟᱜᱼᱟ ᱠᱚ᱾ ᱛᱚ ᱪᱚᱞᱚ ᱯᱷᱚᱴᱚ ᱯᱷᱚᱴᱚ ᱛᱩᱯᱩ ᱞᱟᱹᱜᱤᱫ, ᱟᱫᱚ ᱵᱟᱵᱚᱱ ᱵᱤᱞᱚᱢ ᱠᱟᱛᱮ᱾ ᱟᱭᱳ, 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 ᱟᱹᱰᱤ ᱞᱚᱞᱚ ᱜᱮᱭᱟ, ᱟᱹᱰᱤ ᱞᱚᱞᱚ ᱜᱮᱭᱟ᱾ ᱥᱤᱠᱥ ᱯᱮᱠ ᱮᱯ ᱫᱮᱠᱷᱟᱣ ᱟᱯᱮ ᱠᱟᱹᱱᱟᱹᱧ, ᱟᱞᱚᱯᱮ᱾ ᱟᱨ ᱱᱚᱰᱮ ᱵᱤᱞᱤᱯ ᱢᱮᱱᱟᱜᱼᱟ ᱠᱤ ᱡᱮ ᱱᱚᱣᱟ ᱫᱟᱜ ᱨᱮ ᱛᱩᱯᱩ ᱞᱮᱠᱷᱟᱱ ᱡᱟᱦᱟᱸ ᱠᱤ ᱥᱠᱤᱱ ᱯᱨᱚᱵᱞᱮᱢ ᱠᱚ ᱡᱩᱫᱤ ᱛᱟᱦᱮᱸ ᱠᱚᱜᱼᱟ, ᱛᱚ ᱚᱱᱟ ᱠᱚ ᱯᱩᱨᱟᱹ ᱵᱮᱥᱚᱜ ᱜᱮᱭᱟ ᱠᱚ᱾ ᱵᱤᱞᱤᱯ ᱢᱮᱱᱟᱜᱼᱟ ᱟᱹᱰᱤ ᱥᱮᱫᱟᱭ ᱠᱷᱚᱱ, ᱱᱚᱣᱟ ᱫᱚ ᱤᱧ ᱫᱚ ᱵᱟᱝ ᱞᱟᱹᱭᱟᱹᱧ, ᱟᱹᱰᱤ ᱥᱮᱫᱟᱭ ᱨᱮᱱᱟᱜ ᱥᱴᱳᱨᱤ᱾ ᱩᱛᱤ ᱥᱩᱛᱤ ᱞᱚᱞᱚ ᱜᱮᱭᱟ, ᱩᱛᱤ ᱥᱩᱛᱤ᱾ ᱵᱟᱯᱨᱮ᱾ ᱛᱩᱯᱩ ᱵᱟᱲᱟ ᱠᱚ ᱦᱩᱭᱮᱱ ᱛᱟᱹᱞᱤᱧᱟ᱾ ᱟᱨ ᱞᱟᱦᱟ ᱵᱷᱤᱰᱤᱭᱳ ᱨᱮ ᱫᱮᱠᱷᱟᱣ ᱟᱯᱮ ᱠᱟᱱ ᱛᱟᱦᱮᱱᱟᱞᱤᱧ ᱪᱮᱫᱠᱟ ᱚᱱᱟ ᱫᱟᱜ ᱠᱟᱹᱴᱤᱡ ᱪᱩᱞᱩᱝ ᱚᱰᱚᱠᱚᱜ ᱠᱟᱱᱟ᱾ ᱥᱩᱨ ᱛᱮᱢᱟ ᱵᱟᱞᱮ ᱪᱟᱞᱟᱣ ᱫᱟᱲᱮᱭᱟᱜᱼᱟ, ᱚᱸᱰᱮ ᱜᱷᱮᱨᱟᱣ ᱠᱟᱜᱼᱟ ᱠᱚ, ᱛᱟᱦᱚᱸ ᱡᱮᱛᱮ ᱥᱩᱨ ᱛᱮ ᱠᱷᱚᱱ ᱦᱟᱛᱟᱣ ᱠᱟᱜ ᱞᱤᱧ, ᱚᱱᱟ ᱵᱷᱤᱰᱤᱭᱳ ᱨᱮ ᱫᱮᱠᱷᱟ ᱠᱮᱜᱼᱟ ᱞᱤᱧ᱾ ᱟᱨ ᱱᱚᱰᱮ ᱯᱩᱨᱟᱹ ᱫᱟᱜ ᱫᱚ ᱥᱚᱛᱚ ᱜᱮ ᱞᱚᱞᱚ ᱜᱮᱭᱟ, ᱟᱹᱰᱤ ᱜᱟᱱ ᱞᱚᱞᱚ ᱜᱮᱭᱟ᱾ ᱱᱤᱛᱚᱜ ᱮᱠ ᱛᱚ ᱩᱫᱽᱜᱟᱹᱨ ᱫᱤᱱ, ᱱᱚᱜᱼᱚᱭ ᱱᱤᱛᱚᱜ ᱤᱧ ᱵᱟᱝ ᱛᱤᱸᱜᱩ ᱫᱟᱲᱮᱭᱟᱜ ᱠᱟᱹᱱᱟᱹᱧ, ᱢᱟᱱᱮ ᱤᱱᱟᱹᱝ ᱞᱚᱞᱚ ᱠᱟᱱᱟ᱾ ᱛᱚ ᱵᱟᱨ ᱦᱚᱲ ᱜᱮ, ᱥᱚᱦᱟᱜᱤ ᱦᱚᱸ ᱛᱩᱯᱩᱭᱮᱱᱟ, ᱤᱧ ᱦᱚᱸ ᱛᱩᱯᱩᱭᱮᱱᱟᱹᱧ᱾ ᱛᱩᱯᱩ ᱵᱟᱲᱟ ᱠᱟᱛᱮ ᱱᱤᱛᱚᱜ ᱫᱚ ᱨᱩᱣᱟᱹᱲ ᱞᱟᱹᱜᱤᱫ ᱞᱤᱧ᱾ ᱟᱨ ᱯᱩᱨᱟᱹ ᱵᱮᱥᱴ ᱮᱠᱥᱯᱤᱨᱤᱭᱮᱱᱥ ᱛᱟᱦᱮᱸ ᱞᱮᱱᱟ᱾ ᱢᱟᱱᱮ ᱱᱚᱣᱟ ᱫᱚ ᱱᱮᱪᱟᱨᱟᱞᱤ ᱜᱮ ᱚᱰᱚᱠᱚᱜ ᱠᱟᱱᱟ ᱞᱟᱛᱟᱨ ᱠᱷᱚᱱ ᱜᱮ, ᱟᱨ ᱞᱚᱞᱚ ᱫᱟᱜ ᱚᱰᱚᱠᱚᱜ ᱠᱟᱱᱟ᱾ ᱢᱟᱱᱮ ᱤᱭᱩᱱᱤᱠ ᱦᱩᱭᱩᱜ ᱠᱟᱱᱟ ᱱᱚᱣᱟ ᱜᱮ ᱡᱮ ᱱᱚᱰᱮ ᱫᱚ ᱞᱚᱞᱚ ᱫᱟᱜ ᱚᱰᱚᱠᱚᱜ ᱠᱟᱱᱟ᱾ ᱟᱨ ᱢᱤᱫ ᱡᱚᱠᱷᱟ ᱞᱟᱥᱴ ᱢᱩᱪᱟᱹᱫ ᱱᱚᱰᱮ ᱠᱷᱚᱱ ᱱᱟᱦᱟᱜ ᱪᱟᱞᱟᱜ ᱦᱩᱭᱩᱜ ᱛᱟᱹᱞᱤᱧᱟ, ᱛᱚ ᱟᱨ ᱢᱤᱫ ᱡᱚᱠᱷᱟ ᱫᱮᱠᱷᱟᱣ ᱟᱯᱮ ᱠᱟᱱᱟᱞᱤᱧ᱾ ᱧᱮᱞ ᱯᱮ ᱚᱸᱰᱮ ᱛᱤᱱᱟᱹᱜ ᱪᱚᱨᱚᱠ ᱫᱟᱜ ᱯᱩᱨᱟᱹ ᱯᱷᱩᱴᱟᱹᱣ ᱠᱟᱛᱮ ᱚᱰᱚᱠᱚᱜ ᱠᱟᱱᱟ᱾ ᱛᱚ ᱚᱱᱟᱜᱮ, ᱚᱱᱟ ᱫᱟᱜ ᱧᱮᱞ ᱜᱮ ᱛᱟᱦᱮᱸ ᱞᱮᱱᱟ᱾ ᱟᱨ ᱟᱯᱮ ᱛᱤᱥ ᱦᱚᱸ ᱡᱩᱫᱤ ᱦᱤᱡᱩᱜ ᱠᱟᱱᱟ ᱯᱮ, ᱱᱤᱦᱟᱹᱛᱤ ᱦᱤᱡᱩᱜ ᱛᱟᱵᱚᱱ ᱯᱮ, ᱵᱮᱥᱴ ᱮᱠᱥᱯᱤᱨᱤᱭᱮᱱᱥ ᱧᱟᱢᱟ ᱯᱮ᱾ ᱪᱚᱞᱚ᱾